ᱟᱵᱚ ᱠᱚ ᱢᱩᱫᱽᱨᱮ ᱥᱮᱴᱮᱨ ᱢᱮᱱᱟᱭ ᱢᱟᱱᱚᱛᱟᱱ ᱚᱱᱚᱞᱤᱭᱟᱹ ᱫᱤᱞᱤᱯ ᱦᱮᱢᱵᱨᱚᱢ ᱜᱚᱢᱠᱮ, ᱩᱱᱤᱧ ᱱᱮᱦᱚᱨᱟᱭ ᱠᱟᱱᱟ ᱫᱟᱢᱟᱱ ᱜᱟᱞᱚᱪ ᱞᱟᱹᱭ ᱥᱚᱫᱚᱨ ᱞᱟᱹᱜᱤᱫ᱾ ᱫᱤᱞᱤᱯ ᱦᱮᱢᱵᱨᱚᱢ ᱜᱚᱢᱠᱮ᱾ ᱥᱟᱱᱟᱢ ᱠᱚ ᱡᱚᱦᱟᱨ ᱜᱮ᱾ ᱛᱮᱦᱮᱧᱟᱜ ᱥᱟᱦᱤᱛᱛᱚ ᱵᱟᱹᱭᱥᱤ ᱨᱮ ᱡᱟᱦᱟᱸᱭ ᱠᱚ ᱥᱮᱴᱮᱨ ᱢᱮᱱᱟᱜ ᱵᱚᱱᱟ, ᱡᱚᱛᱚ ᱠᱚᱴᱷᱮᱱ ᱤᱧᱟᱹᱜ ᱞᱟᱥᱟᱲᱦᱮᱫ ᱡᱚᱦᱟᱨ ᱛᱟᱦᱮᱸᱭᱮᱱᱟ᱾ ᱟᱨ ᱛᱮᱦᱮᱧ ᱜᱟᱞᱚᱪ ᱟᱠᱷᱲᱟ ᱨᱤᱱᱤᱡ ᱥᱩᱛᱨᱮᱛ ᱥᱮ ᱯᱟᱨᱥᱮᱛ ᱴᱷᱮᱱ ᱦᱚᱸ ᱤᱧᱟᱹᱜ ᱢᱟᱱᱚᱛ ᱡᱚᱦᱟᱨ ᱛᱟᱦᱮᱸᱭᱮᱱᱟ᱾ ᱟᱨ ᱥᱮᱴᱮᱨ ᱟᱠᱟᱱ ᱚᱱᱚᱞᱤᱭᱟᱹ, ᱚᱱᱚᱬᱦᱤᱭᱟᱹ, ᱥᱟᱶᱦᱮᱫ ᱫᱚᱨᱚᱫᱤᱭᱟᱹ ᱠᱚᱴᱷᱮᱱ ᱦᱚᱸ ᱤᱧᱟᱹᱜ ᱞᱟᱥᱟᱲᱦᱮᱫ ᱡᱚᱦᱟᱨ ᱛᱟᱦᱮᱸᱭᱮᱱᱟ᱾ ᱡᱟᱱᱟᱢ ᱠᱷᱚᱱᱟᱜ ᱜᱩᱡᱩᱜ ᱦᱟᱹᱵᱤᱡ ᱟᱵᱚ ᱫᱚ ᱛᱚᱞ ᱟᱠᱟᱱᱟ ᱵᱚ ᱥᱟᱶᱦᱮᱫ ᱤᱫᱤ ᱠᱟᱛᱮ ᱜᱮ᱾ ᱟᱫᱚ ᱚᱞ ᱵᱮᱞ ᱫᱚ ᱩᱱᱟᱹᱜ ᱵᱟᱝ ᱛᱟᱦᱮᱸ ᱠᱟᱱ ᱛᱟᱵᱚᱱᱟ᱾ ᱱᱮᱛᱟᱨ ᱫᱚᱵᱚ ᱚᱞᱮᱜᱼᱟ, ᱵᱳᱭ ᱟᱠᱟᱨ ᱛᱮᱵᱚ ᱪᱷᱟᱯᱟᱣᱮᱜᱼᱟ, ᱚᱱᱟ ᱫᱚ ᱢᱤᱫᱴᱟᱝ ᱫᱚᱞᱤᱞ ᱛᱟᱦᱮᱱ ᱠᱟᱱ ᱛᱟᱵᱚᱱᱟ᱾ ᱟᱫᱚ ᱪᱟᱨᱪᱟ ᱫᱚ ᱪᱟᱨᱪᱟᱜ ᱠᱟᱱᱟ ᱟᱹᱰᱤ ᱟᱢᱫᱟ ᱜᱮ᱾ ᱯᱟᱹᱦᱤᱞ ᱠᱷᱚᱱᱟᱜ ᱫᱚ ᱟᱢᱫᱟ ᱚᱱᱚᱬᱦᱤᱭᱟᱹ, ᱚᱱᱚᱞᱤᱭᱟᱹ ᱠᱚᱠᱚ ᱚᱞᱮᱫ ᱛᱟᱵᱚᱱᱟ, ᱱᱟᱯᱟᱭ ᱱᱟᱯᱟᱭ ᱚᱱᱚᱬᱦᱮ, ᱜᱟᱢ ᱠᱟᱹᱦᱱᱤ ᱠᱚ, ᱠᱩᱫᱩᱢ ᱠᱚ᱾ ᱟᱨᱦᱚᱸ ᱯᱚᱛᱨᱤᱠᱟ ᱠᱚ ᱥᱮ ᱯᱟᱛᱷᱟᱢ ᱠᱚ, ᱟᱨᱦᱚᱸ ᱡᱟᱦᱟᱸ ᱢᱤᱫ ᱥᱚᱢᱚᱭ ᱧᱮᱞ ᱟᱠᱟᱱᱟ ᱟᱹᱰᱤ ᱟᱢᱫᱟ ᱪᱷᱟᱯᱟᱜ ᱠᱟᱱ ᱛᱟᱦᱮᱸᱜᱼᱟ, ᱱᱮᱛᱟᱨ ᱫᱚ ᱚᱱᱟ ᱠᱚᱢ ᱤᱫᱤ ᱟᱠᱟᱱ ᱛᱟᱵᱚᱱᱟ ᱟᱹᱰᱤ ᱮᱴᱠᱮᱴᱚᱬᱮ ᱠᱷᱟᱹᱛᱤᱨ ᱛᱮᱜᱮ᱾ ᱦᱟᱯᱮᱱ ᱫᱤᱱ ᱨᱮ ᱡᱟᱦᱟᱸ ᱵᱟᱹᱵᱩ ᱠᱚ ᱢᱟᱹᱭ ᱛᱟᱠᱚ ᱢᱮᱱᱟᱜ ᱠᱚᱣᱟ, ᱟᱨᱦᱚᱸ ᱩᱫᱽᱜᱟᱹᱣ ᱵᱚᱱ ᱮᱢᱟ ᱠᱚᱣᱟ, ᱥᱮ ᱯᱟᱛᱷᱟᱢ ᱟᱨᱦᱚᱸ ᱵᱚᱱ ᱚᱱᱠᱟ ᱵᱚᱱ ᱪᱷᱟᱯᱟ ᱤᱫᱤᱭᱟ, ᱡᱟᱛᱮ ᱩᱱᱠᱩ ᱩᱫᱽᱜᱟᱹᱣ ᱠᱚ ᱧᱟᱢᱟ ᱟᱨ ᱚᱞ ᱨᱮᱭᱟᱜ ᱢᱤᱫᱴᱟᱝ ᱦᱚᱨᱟ ᱠᱚ ᱧᱟᱢ ᱢᱟ᱾ ᱟᱵᱚ ᱦᱚᱸ ᱩᱫᱽᱜᱟᱹᱣ ᱵᱚᱱ ᱮᱢᱟ ᱠᱚᱣᱟ᱾ ᱟᱫᱚ ᱵᱮᱥᱤ ᱠᱟᱛᱷᱟ ᱵᱟᱹᱧ ᱞᱟᱹᱭᱟ, ᱢᱤᱫᱴᱟᱝ ᱚᱱᱚᱬᱦᱮ ᱯᱟᱲᱦᱟᱣ ᱠᱟᱛᱮ ᱤᱧ ᱢᱩᱪᱟᱹᱫ ᱛᱟᱵᱚᱱᱟ᱾ ᱪᱮᱫᱟᱜ ᱥᱮ ᱟᱨᱦᱚᱸ ᱫᱟᱢᱟᱱ ᱫᱟᱢᱟᱱ ᱚᱱᱚᱞᱤᱭᱟᱹ ᱚᱱᱚᱬᱦᱤᱭᱟᱹ ᱠᱚ ᱥᱮᱴᱮᱨ ᱟᱠᱟᱱ ᱛᱟᱵᱚᱱᱟ, ᱩᱱᱠᱩᱣᱟᱜ ᱠᱟᱛᱷᱟ ᱵᱚᱱ ᱟᱸᱡᱚᱢᱟ᱾ ᱦᱚᱠ ᱫᱚᱵᱚ ᱦᱟᱛᱟᱣᱟ, ᱢᱤᱫ ᱛᱮᱵᱚ ᱛᱟᱲᱟᱢᱟ, ᱜᱟᱨᱡᱟᱣ ᱟᱛᱮ ᱵᱚ ᱦᱮᱠᱟᱛᱟ, ᱛᱤ ᱛᱤ ᱛᱮᱵᱚ ᱥᱟᱯᱟᱵᱚᱜ, ᱡᱩᱢᱤᱫ ᱵᱟᱵᱮᱨ ᱛᱮᱵᱚ ᱛᱚᱞᱚᱜ᱾ ᱡᱚᱭ ᱪᱤᱨ ᱵᱚ ᱦᱤᱯᱤᱲᱟ, ᱥᱟᱨ ᱫᱚᱵᱚ ᱛᱮᱲᱟᱝᱟ, ᱟᱵᱚᱣᱟᱜ ᱟᱹᱭᱫᱟᱹᱨ ᱞᱟᱹᱜᱤᱫ, ᱡᱟᱹᱛᱤᱭᱟᱜ ᱦᱚᱠ ᱞᱟᱹᱜᱤᱫ ᱟᱵᱚ ᱫᱚ ᱵᱟᱵᱚᱱ ᱛᱟᱭᱚᱢᱚᱜ᱾ ᱞᱟᱹᱲᱦᱟᱹᱭ ᱨᱮᱫᱚ ᱵᱚ ᱥᱟᱢᱟᱝᱚᱜ, ᱢᱟᱭᱟᱢ ᱦᱚᱸᱵᱚ ᱞᱤᱸᱡᱤᱭᱟ, ᱡᱤᱣᱤ ᱛᱟᱵᱚ ᱦᱚᱸᱵᱚ ᱟᱞᱟᱭᱟ᱾ ᱵᱟᱵᱚ ᱮᱢᱟ ᱠᱚᱣᱟ ᱵᱟᱠᱷᱨᱟ, ᱩᱱᱠᱩᱣᱟᱜ ᱞᱟᱞᱚᱥ ᱟᱛᱟᱝ ᱵᱚ ᱞᱟᱦᱮᱨᱟ᱾ ᱟᱵᱚᱣᱟᱜ ᱜᱟᱲ ᱫᱚᱵᱚ ᱥᱤᱢᱟᱹᱭᱟ, ᱫᱷᱚᱨᱚᱢ ᱴᱷᱟᱶ ᱫᱚᱵᱚ ᱨᱟᱯᱷᱟᱭᱟ᱾ ᱥᱟᱶᱛᱟ ᱨᱤᱞᱟᱹᱢᱟᱞᱟ ᱵᱚ ᱫᱚᱦᱚᱭᱟ, ᱫᱤᱥᱚᱢ ᱠᱷᱚᱱ ᱵᱟᱹᱭᱨᱤ ᱵᱚ ᱰᱤᱜᱽᱞᱟᱹᱣ ᱠᱚᱣᱟ᱾ ᱥᱟᱶᱨᱮ ᱢᱮᱱᱟᱭᱟ ᱪᱟᱸᱫᱚ ᱵᱚᱸᱜᱟ, ᱞᱟᱹᱲᱦᱟᱹᱭ ᱨᱮᱫᱚ ᱵᱟᱵᱚᱱ ᱞᱟᱸᱜᱟᱜ᱾ ᱡᱤᱛᱠᱟᱹᱨ ᱫᱷᱤᱨᱤ ᱵᱚ ᱞᱚᱴᱚᱢᱟ, ᱵᱟᱹᱭᱨᱤ ᱵᱚᱦᱚᱜ ᱵᱚ ᱛᱚᱯᱟᱜᱟ, ᱡᱟᱹᱛᱤᱭᱟᱜ ᱢᱟᱹᱱ ᱵᱚ ᱫᱚᱦᱚᱭᱟ, ᱟᱵᱚᱣᱟᱜ ᱦᱚᱠ ᱫᱚᱵᱚ ᱦᱟᱛᱟᱣᱟ᱾ ᱡᱚᱦᱟᱨ ᱜᱮ᱾ ᱟᱹᱰᱤ ᱟᱭᱢᱟ ᱥᱟᱨᱦᱟᱣ ᱢᱟᱱᱚᱛᱟᱱ ᱚᱱᱚᱞᱤᱭᱟᱹ ᱫᱤᱞᱤᱯ ᱦᱮᱢᱵᱨᱚᱢ ᱜᱚᱢᱠᱮ᱾ ᱜᱟᱞᱚᱪ ᱥᱟᱶ ᱥᱟᱶᱛᱮ ᱛᱮᱦᱮᱧ ᱱᱟᱦᱟᱜ ᱚᱠᱛᱚ ᱨᱮ ᱟᱵᱚᱣᱟᱜ ᱦᱚᱠ ᱟᱹᱭᱫᱟᱹᱨ ᱵᱟᱧᱪᱟᱣ ᱞᱟᱹᱜᱤᱫ ᱡᱟᱦᱟᱸ ᱞᱮᱠᱟ ᱞᱟᱹᱲᱦᱟᱹᱭ ᱛᱚᱸᱜᱮ ᱟᱠᱟᱫ ᱜᱮ ᱢᱮᱱᱟᱜᱼᱟ, ᱚᱱᱟ ᱞᱟᱹᱭᱛᱮ ᱢᱤᱫ ᱫᱟᱢᱟᱱ ᱚᱱᱚᱬᱦᱮ ᱮ ᱟᱸᱡᱚᱢ ᱥᱟᱰᱮᱭᱟᱫ ᱵᱚᱱᱟ, ᱦᱚᱠ ᱫᱚᱵᱚ ᱦᱟᱛᱟᱣᱟ᱾ ᱱᱚᱣᱟ ᱜᱮ ᱥᱟᱶᱦᱮᱫ ᱪᱟᱨᱪᱟ ᱨᱮ ᱚᱱᱚᱞᱤᱭᱟᱹ ᱠᱚᱣᱟᱜ ᱠᱟᱹᱢᱤ ᱞᱮᱠᱟᱛᱮ ᱯᱷᱚᱴᱮᱞ ᱨᱟᱠᱟᱵᱚᱜ ᱠᱟᱱᱟ᱾ ᱡᱟᱦᱟᱸ ᱨᱮᱫᱚ ᱚᱱᱚᱬᱦᱮ ᱛᱟᱞᱟᱛᱮ ᱟᱵᱚ ᱡᱤᱛᱠᱟᱹᱨ ᱨᱮᱱᱟᱝ ᱠᱟᱛᱷᱟ, ᱡᱟᱦᱟᱸ ᱨᱮᱫᱚ ᱟᱵᱚ ᱦᱚᱠ ᱟᱹᱭᱫᱟᱹᱨ ᱟᱹᱫᱟᱹᱭ ᱨᱮᱱᱟᱝ ᱠᱟᱛᱷᱟ ᱥᱟᱵ ᱨᱟᱠᱟᱵᱚᱜ ᱠᱟᱱᱟ᱾ ᱚᱱᱠᱟᱱ ᱜᱮ ᱢᱤᱫ ᱚᱱᱚᱬᱦᱮ ᱟᱵᱚ ᱠᱚ ᱥᱟᱢᱟᱝ ᱨᱮ ᱟᱬᱛᱤᱭᱟᱫ ᱵᱚᱱᱟ ᱢᱟᱱᱚᱛᱟᱱ ᱚᱱᱚᱞᱤᱭᱟᱹ ᱫᱤᱞᱤᱯ ᱦᱮᱢᱵᱨᱚᱢ ᱜᱚᱢᱠᱮ᱾ ᱟᱭᱢᱟ ᱟᱭᱢᱟ ᱥᱟᱨᱦᱟᱣ᱾ ᱱᱤᱛᱜᱮ ᱠᱚ ᱥᱮᱴᱮᱨ ᱠᱟᱱᱟ ᱵᱷᱟᱨᱚᱛ ᱡᱟᱠᱟᱛ ᱥᱟᱶᱛᱟᱞᱤ ᱚᱱᱚᱞᱤᱭᱟᱹ ᱜᱟᱶᱛᱟ ᱨᱮᱱ ᱥᱩᱛᱨᱮᱛ ᱜᱚᱢᱠᱮ ᱫᱤᱡᱚᱯᱚᱫᱚ ᱦᱟᱸᱥᱫᱟ ᱵᱟᱹᱵᱩ᱾ ᱥᱮᱴᱮᱨ ᱢᱮᱱᱟᱭᱟ ᱥᱟᱨᱟ ᱵᱷᱟᱨᱚᱛ ᱥᱟᱶᱛᱟᱞᱤ ᱚᱱᱚᱞᱤᱭᱟᱹ ᱜᱟᱶᱛᱟ ᱨᱮᱱ ᱡᱚᱜᱚ ᱯᱟᱨᱥᱮᱛ ᱜᱚᱢᱠᱮ ᱥᱩᱵᱨᱚᱛᱚ ᱵᱟᱥᱠᱮ ᱜᱚᱢᱠᱮ᱾ ᱥᱮᱴᱮᱨ ᱢᱮᱱᱟᱭᱟ ᱥᱤᱫᱩ ᱠᱟᱹᱱᱦᱩ ᱵᱤᱨᱥᱟ ᱵᱤᱫᱽᱫᱟᱹᱜᱟᱲ ᱨᱮᱱ ᱯᱨᱚᱯᱷᱮᱥᱟᱨ ᱢᱟᱱᱚᱛᱟᱱ ᱥᱨᱤᱯᱚᱛᱤ ᱴᱩᱰᱩ ᱜᱚᱢᱠᱮ, ᱡᱟᱦᱟᱸᱭ ᱫᱚ ᱟᱵᱚᱣᱟᱜ ᱵᱷᱟᱨᱚᱛ ᱨᱮᱱᱟᱜ ᱥᱚᱝᱵᱤᱫᱷᱟᱱ ᱥᱟᱶᱛᱟᱞᱤ ᱛᱮᱭ ᱚᱞ ᱥᱚᱫᱚᱨ ᱠᱟᱫᱟ᱾ ᱱᱩᱠᱩ ᱥᱟᱱᱟᱢ ᱠᱚᱜᱮ ᱢᱟᱹᱱᱟᱱ ᱱᱮᱣᱛᱟ ᱯᱮᱲᱟ ᱥᱟᱱᱟᱢ ᱠᱚᱜᱮ ᱟᱞᱮ ᱥᱟᱶᱛᱟᱞᱤ ᱥᱟᱦᱤᱛᱛᱚ ᱵᱟᱭᱥᱤ ᱯᱟᱦᱴᱟ ᱠᱷᱚᱱ ᱜᱩᱱ ᱢᱟᱱᱟᱣ ᱡᱚᱦᱟᱨ ᱟᱨ ᱥᱟᱨᱦᱟᱣ ᱪᱟᱞ ᱦᱩᱭᱩᱜ ᱠᱟᱱᱟ᱾ ᱱᱤᱛ ᱫᱚ ᱟᱵᱚ ᱠᱚ ᱢᱩᱫᱽᱨᱮ ᱟᱵᱚ ᱠᱚ ᱢᱩᱫᱽᱨᱮ ᱥᱮᱴᱮᱨ ᱢᱮᱱᱟᱭ ᱢᱟᱱᱚᱛᱟᱱ ᱚᱱᱚᱞᱤᱭᱟᱹ ᱫᱤᱞᱤᱯ ᱦᱮᱢᱵᱨᱚᱢ ᱜᱚᱢᱠᱮ, ᱩᱱᱤᱧ ᱱᱮᱦᱚᱨᱟᱭ ᱠᱟᱱᱟ ᱫᱟᱢᱟᱱ ᱜᱟᱞᱚᱪ ᱞᱟᱹᱭ ᱥᱚᱫᱚᱨ ᱞᱟᱹᱜᱤᱫ᱾ ᱫᱤᱞᱤᱯ ᱦᱮᱢᱵᱨᱚᱢ ᱜᱚᱢᱠᱮ᱾ ᱥᱟᱱᱟᱢ ᱠᱚ ᱡᱚᱦᱟᱨ ᱜᱮ᱾ ᱛᱮᱦᱮᱧᱟᱜ ᱥᱟᱦᱤᱛᱛᱚ ᱵᱟᱹᱭᱥᱤ ᱨᱮ ᱡᱟᱦᱟᱸᱭ ᱠᱚ ᱥᱮᱴᱮᱨ ᱢᱮᱱᱟᱜ ᱵᱚᱱᱟ, ᱡᱚᱛᱚ ᱠᱚᱴᱷᱮᱱ ᱤᱧᱟᱹᱜ ᱞᱟᱥᱟᱲᱦᱮᱫ ᱡᱚᱦᱟᱨ ᱛᱟᱦᱮᱸᱭᱮᱱᱟ᱾ ᱟᱨ ᱛᱮᱦᱮᱧ ᱜᱟᱞᱚᱪ ᱟᱠᱷᱲᱟ ᱨᱤᱱᱤᱡ ᱥᱩᱛᱨᱮᱛ ᱥᱮ ᱯᱟᱨᱥᱮᱛ ᱴᱷᱮᱱ ᱦᱚᱸ ᱤᱧᱟᱹᱜ ᱢᱟᱱᱚᱛ ᱡᱚᱦᱟᱨ ᱛᱟᱦᱮᱸᱭᱮᱱᱟ᱾ ᱟᱨ ᱥᱮᱴᱮᱨ ᱟᱠᱟᱱ ᱚᱱᱚᱞᱤᱭᱟᱹ, ᱚᱱᱚᱬᱦᱤᱭᱟᱹ, ᱥᱟᱶᱦᱮᱫ ᱫᱚᱨᱚᱫᱤᱭᱟᱹ ᱠᱚᱴᱷᱮᱱ ᱦᱚᱸ ᱤᱧᱟᱹᱜ ᱞᱟᱥᱟᱲᱦᱮᱫ ᱡᱚᱦᱟᱨ ᱛᱟᱦᱮᱸᱭᱮᱱᱟ᱾ ᱡᱟᱱᱟᱢ ᱠᱷᱚᱱᱟᱜ ᱜᱩᱡᱩᱜ ᱦᱟᱹᱵᱤᱡ ᱟᱵᱚ ᱫᱚ ᱛᱚᱞ ᱟᱠᱟᱱᱟ ᱵᱚ ᱥᱟᱶᱦᱮᱫ ᱤᱫᱤ ᱠᱟᱛᱮ ᱜᱮ᱾ ᱟᱫᱚ ᱚᱞ ᱵᱮᱞ ᱫᱚ ᱩᱱᱟᱹᱜ ᱵᱟᱝ ᱛᱟᱦᱮᱸ ᱠᱟᱱ ᱛᱟᱵᱚᱱᱟ᱾ ᱱᱮᱛᱟᱨ ᱫᱚᱵᱚ ᱚᱞᱮᱜᱼᱟ, ᱵᱳᱭ ᱟᱠᱟᱨ ᱛᱮᱵᱚ ᱪᱷᱟᱯᱟᱣᱮᱜᱼᱟ, ᱚᱱᱟ ᱫᱚ ᱢᱤᱫᱴᱟᱝ ᱫᱚᱞᱤᱞ ᱛᱟᱦᱮᱱ ᱠᱟᱱ ᱛᱟᱵᱚᱱᱟ᱾ ᱟᱫᱚ ᱪᱟᱨᱪᱟ ᱫᱚ ᱪᱟᱨᱪᱟᱜ ᱠᱟᱱᱟ ᱟᱹᱰᱤ ᱟᱢᱫᱟ ᱜᱮ᱾ ᱯᱟᱹᱦᱤᱞ ᱠᱷᱚᱱᱟᱜ ᱫᱚ ᱟᱢᱫᱟ ᱚᱱᱚᱬᱦᱤᱭᱟᱹ, ᱚᱱᱚᱞᱤᱭᱟᱹ ᱠᱚᱠᱚ ᱚᱞᱮᱫ ᱛᱟᱵᱚᱱᱟ, ᱱᱟᱯᱟᱭ ᱱᱟᱯᱟᱭ ᱚᱱᱚᱬᱦᱮ, ᱜᱟᱢ ᱠᱟᱹᱦᱱᱤ ᱠᱚ, ᱠᱩᱫᱩᱢ ᱠᱚ᱾ ᱟᱨᱦᱚᱸ ᱯᱚᱛᱨᱤᱠᱟ ᱠᱚ ᱥᱮ ᱯᱟᱛᱷᱟᱢ ᱠᱚ ᱟᱨᱦᱚᱸ ᱡᱟᱦᱟᱸ ᱢᱤᱫ ᱥᱚᱢᱚᱭ ᱧᱮᱞ ᱟᱠᱟᱱᱟ, ᱟᱹᱰᱤ ᱟᱢᱫᱟ ᱪᱷᱟᱯᱟᱜ ᱠᱟᱱ ᱛᱟᱦᱮᱸᱜᱼᱟ᱾ ᱱᱮᱛᱟᱨ ᱫᱚ ᱚᱱᱟ ᱠᱚᱢ ᱤᱫᱤ ᱟᱠᱟᱱ ᱛᱟᱵᱚᱱᱟ, ᱟᱹᱰᱤ ᱮᱴᱠᱮᱴᱚᱬᱮ ᱠᱷᱟᱹᱛᱤᱨ ᱛᱮᱜᱮ᱾ ᱦᱟᱯᱮᱱ ᱫᱤᱱ ᱨᱮ ᱡᱟᱦᱟᱸ ᱵᱟᱹᱵᱩ ᱠᱚ ᱢᱟᱹᱭ ᱛᱟᱠᱚ ᱢᱮᱱᱟᱜ ᱠᱚᱣᱟ, ᱟᱨᱦᱚᱸ ᱩᱫᱽᱜᱟᱹᱣ ᱵᱚᱱ ᱮᱢᱟ ᱠᱚᱣᱟ, ᱥᱮ ᱯᱟᱛᱷᱟᱢ ᱟᱨᱦᱚᱸ ᱵᱚᱱ ᱚᱱᱠᱟ ᱵᱚᱱ ᱪᱷᱟᱯᱟ ᱤᱫᱤᱭᱟ, ᱡᱟᱛᱮ ᱩᱱᱠᱩ ᱩᱫᱽᱜᱟᱹᱣ ᱠᱚ ᱧᱟᱢᱟ ᱟᱨ ᱚᱞ ᱨᱮᱭᱟᱜ ᱢᱤᱫᱴᱟᱝ ᱦᱚᱨᱟ ᱠᱚ ᱧᱟᱢ ᱢᱟ᱾ ᱟᱵᱚ ᱦᱚᱸ ᱩᱫᱽᱜᱟᱹᱣ ᱵᱚᱱ ᱮᱢᱟ ᱠᱚᱣᱟ᱾ ᱟᱫᱚ ᱵᱮᱥᱤ ᱠᱟᱛᱷᱟ ᱵᱟᱹᱧ ᱞᱟᱹᱭᱟ, ᱢᱤᱫᱴᱟᱝ ᱚᱱᱚᱬᱦᱮ ᱯᱟᱲᱦᱟᱣ ᱠᱟᱛᱮ ᱤᱧ ᱢᱩᱪᱟᱹᱫ ᱛᱟᱵᱚᱱᱟ᱾ ᱪᱮᱫᱟᱜ ᱥᱮ ᱟᱨᱦᱚᱸ ᱫᱟᱢᱟᱱ ᱫᱟᱢᱟᱱ ᱚᱱᱚᱞᱤᱭᱟᱹ ᱚᱱᱚᱬᱦᱤᱭᱟᱹ ᱠᱚ ᱥᱮᱴᱮᱨ ᱟᱠᱟᱱ ᱛᱟᱵᱚᱱᱟ, ᱩᱱᱠᱩᱣᱟᱜ ᱠᱟᱛᱷᱟ ᱵᱚᱱ ᱟᱸᱡᱚᱢᱟ᱾ ᱦᱚᱠ ᱫᱚᱵᱚ ᱦᱟᱛᱟᱣᱟ᱾ ᱢᱤᱫ ᱛᱮᱵᱚ ᱛᱟᱲᱟᱢᱟ, ᱜᱟᱨᱡᱟᱣ ᱟᱛᱮ ᱵᱚ ᱦᱮᱠᱟᱛᱟ, ᱛᱤ ᱛᱤ ᱛᱮᱵᱚ ᱥᱟᱯᱟᱵᱚᱜ, ᱡᱩᱢᱤᱫ ᱵᱟᱵᱮᱨ ᱛᱮᱵᱚ ᱛᱚᱞᱚᱜ᱾ ᱡᱚᱭ ᱪᱤᱨ ᱵᱚ ᱦᱤᱯᱤᱲᱟ, ᱥᱟᱨ ᱫᱚᱵᱚ ᱛᱮᱲᱟᱝᱟ, ᱟᱵᱚᱣᱟᱜ ᱟᱹᱭᱫᱟᱹᱨ ᱞᱟᱹᱜᱤᱫ, ᱡᱟᱹᱛᱤᱭᱟᱜ ᱦᱚᱠ ᱞᱟᱹᱜᱤᱫ, ᱟᱵᱚ ᱫᱚ ᱵᱟᱵᱚᱱ ᱛᱟᱭᱚᱢᱚᱜ, ᱞᱟᱹᱲᱦᱟᱹᱭ ᱨᱮᱫᱚ ᱵᱚ ᱥᱟᱢᱟᱝᱚᱜ, ᱢᱟᱭᱟᱢ ᱦᱚᱸᱵᱚ ᱞᱤᱸᱡᱤᱭᱟ, ᱡᱤᱣᱤ ᱛᱟᱵᱚ ᱦᱚᱸᱵᱚ ᱟᱞᱟᱭᱟ᱾ ᱵᱟᱵᱚ ᱮᱢᱟ ᱠᱚᱣᱟ ᱵᱟᱠᱷᱨᱟ, ᱩᱱᱠᱩᱣᱟᱜ ᱞᱟᱞᱚᱥ ᱟᱛᱟᱝ ᱵᱚ ᱞᱟᱦᱮᱨᱟ, ᱟᱵᱚᱣᱟᱜ ᱜᱟᱲ ᱫᱚᱵᱚ ᱥᱤᱢᱟᱹᱭᱟ, ᱫᱷᱚᱨᱚᱢ ᱴᱷᱟᱶ ᱫᱚᱵᱚ ᱨᱟᱯᱷᱟᱭᱟ, ᱥᱟᱶᱛᱟ ᱨᱤᱞᱟᱹᱢᱟᱞᱟ ᱵᱚ ᱫᱚᱦᱚᱭᱟ, ᱫᱤᱥᱚᱢ ᱠᱷᱚᱱ ᱵᱟᱹᱭᱨᱤ ᱵᱚ ᱰᱤᱜᱽᱞᱟᱹᱣ ᱠᱚᱣᱟ᱾ ᱥᱟᱶᱨᱮ ᱢᱮᱱᱟᱭᱟ ᱪᱟᱸᱫᱚ ᱵᱚᱸᱜᱟ, ᱞᱟᱹᱲᱦᱟᱹᱭ ᱨᱮᱫᱚ ᱵᱟᱵᱚᱱ ᱞᱟᱸᱜᱟᱜ᱾ ᱡᱤᱛᱠᱟᱹᱨ ᱫᱷᱤᱨᱤ ᱵᱚ ᱞᱚᱴᱚᱢᱟ, ᱵᱟᱹᱭᱨᱤ ᱵᱚᱦᱚᱜ ᱵᱚ ᱛᱚᱯᱟᱜᱟ, ᱡᱟᱹᱛᱤᱭᱟᱜ ᱢᱟᱹᱱ ᱵᱚ ᱫᱚᱦᱚᱭᱟ, ᱟᱵᱚᱣᱟᱜ ᱦᱚᱠ ᱫᱚᱵᱚ ᱦᱟᱛᱟᱣᱟ᱾ ᱡᱚᱦᱟᱨ ᱜᱮ᱾ ᱟᱹᱰᱤ ᱟᱭᱢᱟ ᱥᱟᱨᱦᱟᱣ ᱢᱟᱱᱚᱛᱟᱱ ᱚᱱᱚᱞᱤᱭᱟᱹ ᱫᱤᱞᱤᱯ ᱦᱮᱢᱵᱨᱚᱢ ᱜᱚᱢᱠᱮ᱾ ᱜᱟᱞᱚᱪ ᱥᱟᱶ ᱥᱟᱶᱛᱮ ᱛᱮᱦᱮᱧ ᱱᱟᱦᱟᱜ ᱚᱠᱛᱚ ᱨᱮ ᱟᱵᱚᱣᱟᱜ ᱦᱚᱠ ᱟᱹᱭᱫᱟᱹᱨ ᱵᱟᱧᱪᱟᱣ ᱞᱟᱹᱜᱤᱫ ᱡᱟᱦᱟᱸ ᱞᱮᱠᱟ ᱞᱟᱹᱲᱦᱟᱹᱭ ᱛᱚᱸᱜᱮ ᱟᱠᱟᱫ ᱜᱮ ᱢᱮᱱᱟᱜᱼᱟ, ᱚᱱᱟ ᱞᱟᱹᱭᱛᱮ ᱢᱤᱫ ᱫᱟᱢᱟᱱ ᱚᱱᱚᱬᱦᱮ ᱮ ᱟᱸᱡᱚᱢ ᱥᱟᱰᱮᱭᱟᱫ ᱵᱚᱱᱟ, ᱦᱚᱠ ᱫᱚᱵᱚ ᱦᱟᱛᱟᱣᱟ᱾ ᱱᱚᱣᱟ ᱜᱮ ᱥᱟᱶᱦᱮᱫ ᱪᱟᱨᱪᱟ ᱨᱮ ᱚᱱᱚᱞᱤᱭᱟᱹ ᱠᱚᱣᱟᱜ ᱠᱟᱹᱢᱤ ᱞᱮᱠᱟᱛᱮ ᱯᱷᱚᱴᱮᱞ ᱨᱟᱠᱟᱵᱚᱜ ᱠᱟᱱᱟ, ᱡᱟᱦᱟᱸ ᱨᱮᱫᱚ ᱚᱱᱚᱬᱦᱮ ᱛᱟᱞᱟᱛᱮ ᱟᱵᱚ ᱡᱤᱛᱠᱟᱹᱨ ᱨᱮᱱᱟᱝ ᱠᱟᱛᱷᱟ, ᱡᱟᱦᱟᱸ ᱨᱮᱫᱚ ᱟᱵᱚ ᱦᱚᱠ ᱟᱹᱭᱫᱟᱹᱨ ᱟᱹᱫᱟᱹᱭ ᱨᱮᱱᱟᱝ ᱠᱟᱛᱷᱟ ᱥᱟᱵ ᱨᱟᱠᱟᱵᱚᱜ ᱠᱟᱱᱟ᱾